ᱚᱲᱟᱜ ᱥᱮᱫ᱾ ᱱᱤᱛ ᱠᱷᱚᱱ ᱜᱮᱢ ᱵᱷᱤᱸᱫᱟᱹᱲᱚᱜ ᱠᱟᱱ ᱫᱚ᱾ ᱦᱚᱲ ᱠᱚᱠᱚ ᱧᱮᱞ ᱠᱮᱫ ᱵᱚᱱᱟ, ᱪᱷᱤ᱾ ᱦᱮᱸ? ᱦᱚᱲ ᱠᱚᱠᱚ ᱧᱮᱞ ᱠᱮᱫ ᱵᱚᱱᱟ᱾ ᱮᱛᱮᱱᱟᱧ ᱞᱟᱡᱟᱣ ᱜᱚᱫ ᱱᱟ ᱛᱚᱵᱮ᱾ ᱮᱱᱟ ᱢᱟ ᱢᱤᱫ ᱱᱚᱰᱮᱠ ᱨᱮ ᱩᱠᱩ ᱧᱚᱜᱚᱜ ᱢᱮ ᱢᱟ᱾ ᱮᱱᱟ ᱜᱟᱹᱰᱤ ᱫᱟᱱᱟ ᱨᱮ ᱩᱠᱩ ᱧᱚᱜᱚᱜ ᱢᱤᱫ ᱱᱚᱰᱮᱠ ᱢᱟ᱾ ᱢᱤᱫ ᱱᱚᱰᱮᱠ᱾ ᱮᱱᱟ ᱢᱤᱫ ᱱᱚᱰᱮᱠ᱾ ᱦᱳᱭ᱾ ᱮᱱᱟ ᱫᱟᱹᱭ, ᱢᱤᱫ ᱱᱟᱠᱷᱟ ᱨᱟᱣᱩᱱᱰ ᱛᱮ ᱚᱱᱟ ᱫᱷᱟᱨᱮ ᱩᱠᱩ ᱧᱚᱜᱚᱜ ᱢᱮ᱾ ᱩᱠᱩ ᱧᱚᱜᱚᱜ ᱤᱧ ᱱᱚᱛᱮ ᱨᱮ? ᱦᱳᱭ᱾ ᱦᱮᱸ? ᱦᱳᱭ᱾ ᱩᱠᱩ ᱦᱚᱪᱚᱧ ᱢᱮ᱾ ᱮᱱᱟ ᱱᱚᱰᱮ, ᱦᱟᱱᱟ ᱫᱷᱟᱨᱮ ᱨᱮ᱾ ᱮᱱᱟ ᱟᱹᱰᱤ ᱜᱟᱱ ᱦᱚᱲ ᱠᱚ ᱠᱚᱭᱚᱜ ᱠᱟᱜᱼᱟ ᱵᱟ᱾ ᱮᱱᱟ ᱦᱳᱭ ᱢᱟ᱾ ᱟᱹᱰᱤ ᱜᱟᱱ᱾ ᱪᱚᱞᱚ ᱱᱟ᱾ ᱮᱱᱟ ᱦᱩᱭᱱᱟ ᱤᱱᱟᱹ ᱜᱮ ᱦᱩᱭᱱᱟ᱾ ᱟᱹᱰᱤ ᱡᱳᱨ ᱢᱟᱵᱤᱱ ᱞᱟᱡᱟᱣ ᱦᱚᱪᱚ ᱠᱤᱫᱤᱧᱟ᱾ ᱮᱱᱟ, ᱮᱱᱟ, ᱱᱚᱜᱼᱚᱭ ᱱᱚᱣᱟ ᱜᱮ ᱩᱱᱠᱩ ᱨᱩᱛᱷᱤᱭᱟᱹ, ᱨᱩᱛᱷᱤᱭᱟᱹ᱾ ᱨᱩᱛᱷᱤᱭᱟᱹ ᱛᱟᱠᱚ ᱚᱲᱟᱜ ᱫᱟ᱾ ᱦᱳᱭ ᱱᱟ, ᱱᱚᱣᱟ ᱜᱮ ᱛᱟᱠᱚ, ᱤᱧ ᱢᱟ ᱱᱚᱣᱟ ᱜᱮ᱾ ᱛᱤᱥ ᱦᱚᱸ ᱵᱟᱹᱧ ᱦᱮᱡ ᱟᱠᱟᱱ ᱫᱚ ᱱᱟ᱾ ᱱᱚᱣᱟ ᱜᱮ ᱟᱢ ᱫᱚ ᱟᱹᱛᱩ ᱨᱮ ᱛᱟᱦᱮᱸ ᱠᱟᱛᱮ ᱦᱚᱸ ᱟᱢ ᱵᱟᱢ ᱴᱷᱤᱠᱟᱹ ᱫᱟᱲᱮᱭᱟᱜ ᱠᱟᱱᱟ᱾ ᱱᱚᱣᱟ ᱜᱮ ᱨᱩᱛᱷᱤᱭᱟᱹ ᱛᱟᱠᱚ ᱚᱲᱟᱜ᱾ ᱮᱱᱟ ᱨᱩᱛᱷᱤᱭᱟᱹ ᱜᱮ ᱱᱚᱜᱼᱚᱭ ᱢᱤᱫ ᱪᱟᱸᱫᱚ ᱢᱟᱲᱟᱝ ᱨᱮ ᱵᱟᱯᱞᱟᱭᱮᱱ ᱫᱚ᱾ ᱮᱱᱟ ᱦᱳᱭ, ᱚᱱᱟ ᱟᱫᱚ ᱨᱩᱛᱷᱤᱭᱟᱹ ᱵᱟᱹᱦᱩ ᱥᱟᱞᱟᱜ ᱠᱟᱹᱴᱤᱡ ᱵᱚᱱ ᱯᱮᱲᱟ ᱧᱚᱜᱚᱜᱼᱟ᱾ ᱦᱳᱭ ᱱᱟ, ᱯᱮᱲᱟ ᱧᱚᱜᱚᱜᱼᱟ ᱵᱚᱱ᱾ ᱵᱟᱯᱞᱟ ᱨᱮᱢᱟ ᱤᱧ ᱢᱟ ᱠᱷᱟᱹᱞᱤ ᱫᱚᱝ ᱮᱱᱮᱡ ᱤᱧ ᱦᱮᱡ ᱞᱮᱱᱟ, ᱟᱨ ᱚᱲᱟᱜ ᱠᱚᱫᱚ ᱵᱟᱹᱧ ᱵᱚᱞᱚ ᱟᱠᱟᱱᱟ᱾ ᱟᱫᱚ ᱫᱚᱝ ᱮᱱᱮᱡ ᱫᱚ ᱱᱟ ᱚᱠᱟ ᱦᱟᱱᱛᱮ? ᱦᱟᱱᱮ ᱦᱟᱱᱟ ᱯᱩᱲᱤᱭᱟᱹ ᱨᱮᱠᱚ ᱮᱱᱮᱡ ᱠᱮᱫ ᱫᱚ᱾ ᱚᱦᱚ, ᱱᱚᱰᱮ ᱫᱚ ᱵᱟᱹᱧ ᱥᱮᱴᱮᱨ ᱟᱠᱟᱱᱟ᱾ ᱮᱱᱟ ᱟᱹᱞᱤᱧ ᱫᱚ ᱵᱟᱹᱞᱤᱧ ᱥᱮᱴᱮᱨ ᱫᱟᱲᱮᱭᱟᱜᱼᱟ᱾ ᱵᱟᱝᱟ, ᱟᱹᱞᱤᱧ ᱫᱚᱞᱤᱧ ᱵᱟᱰᱟᱭ ᱜᱮ ᱛᱟᱦᱮᱸᱫ᱾ ᱟᱫᱚ ᱮᱱᱟ ᱢᱟ ᱨᱩᱛᱷᱤᱭᱟᱹ ᱵᱟᱹᱦᱩ ᱚᱠᱟ ᱞᱮᱠᱟᱱᱟᱭ? ᱮᱱᱟ ᱪᱤᱠᱟᱹ ᱵᱚ ᱵᱟᱲᱟᱭᱟ? ᱟᱹᱵᱤᱱ ᱦᱚᱸ ᱵᱟᱹᱵᱤᱱ ᱧᱮᱞ ᱠᱟᱫᱮᱭᱟ? ᱚᱠᱚᱭ ᱦᱚᱸ ᱵᱟᱵᱚᱱ ᱧᱮᱞ ᱟᱠᱟᱫᱮ ᱫᱚ᱾ ᱟᱢ ᱜᱮ ᱤᱱᱟᱹ ᱫᱚᱝ ᱮᱱᱮᱡ ᱦᱮᱡ ᱞᱮᱱᱟ, ᱟᱢ ᱧᱮᱧᱮᱞ ᱦᱚᱸ ᱵᱟᱢ ᱥᱚᱢᱚᱭ ᱞᱮᱱᱟ᱾ ᱮᱱᱟ ᱫᱩᱥᱮ ᱚᱠᱚᱭ ᱢᱟᱲᱟᱝ ᱧᱚᱜᱚᱜ ᱵᱤᱱ ᱫᱩ᱾ ᱱᱟ, ᱤᱧ ᱫᱚ ᱞᱟᱡᱟᱜ ᱠᱟᱹᱱᱟᱹᱧ, ᱱᱟ, ᱤᱧ ᱫᱚ ᱵᱟᱝ, ᱤᱧ ᱫᱚ ᱵᱟᱝ᱾ ᱢᱟᱹᱭ, ᱫᱩ, ᱫᱩ, ᱫᱩ᱾ ᱤᱧ ᱞᱟᱡᱟᱜ ᱠᱟᱱᱟ᱾ ᱮᱱᱟ ᱪᱮᱫ ᱞᱮᱠᱟᱱᱤᱡ ᱮ ᱦᱩᱭ ᱠᱚᱜᱼᱟ, ᱦᱟᱹᱴ, ᱤᱧ ᱫᱚ ᱵᱟᱝ, ᱦᱟᱹᱴ᱾ ᱮ, ᱫᱩ, ᱫᱩ ᱱᱟ, ᱫᱩ ᱠᱟᱹᱴᱤᱡ᱾ ᱤᱧ ᱫᱚ ᱵᱟᱝ, ᱤᱧ ᱫᱚ ᱵᱟᱝ, ᱤᱧ ᱫᱚ, ᱫᱩ, ᱠᱟᱹᱴᱤᱡ, ᱤᱧ ᱫᱚ, ᱤᱧ ᱫᱚ, ᱫᱩ, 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 ᱫᱩ᱾ ᱦᱟᱯᱮ ᱱᱟ, ᱦᱟᱯᱮ, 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 ᱤᱧ ᱦᱚᱸᱯᱮ ᱞᱟᱡᱟᱣ ᱦᱚᱪᱚᱧ ᱠᱟᱱᱟ᱾ ᱟᱫᱚ? ᱮᱛᱱᱟ ᱟᱹᱵᱤᱱ ᱫᱚ ᱱᱚᱝᱠᱟ ᱵᱤᱱ ᱴᱷᱮᱞᱟᱣᱤᱧᱟ, ᱮᱱᱟ ᱵᱤᱱ ᱴᱷᱮᱞᱟᱣ ᱵᱷᱤᱸᱫᱟᱹᱲ ᱜᱚᱫ ᱠᱟᱹᱧᱟ ᱵᱟ᱾ ᱮᱱᱟ ᱵᱟᱹᱞᱤᱧ ᱵᱟᱰᱟᱭ ᱞᱮᱫ ᱛᱟᱦᱮᱸᱫ ᱚᱱᱠᱟ ᱩᱱᱟᱹᱜ ᱡᱳᱨ ᱞᱤᱧ ᱴᱷᱮᱞᱟᱣ ᱢᱮᱭᱟ ᱢᱮᱱᱛᱮ᱾ ᱦᱳᱭ, ᱦᱳᱭ, ᱦᱳᱭ᱾ ᱩᱱᱟᱹᱜ ᱡᱳᱨ ᱵᱤᱱ ᱴᱷᱮᱞᱟᱣᱮᱫᱼᱟ, ᱵᱟᱹᱵᱤᱱ ᱴᱷᱤᱠᱟᱹᱭᱮᱫᱼᱟ᱾ ᱮᱱᱟ ᱪᱤᱞᱤ ᱵᱤᱱ ᱧᱟᱢ ᱠᱟᱹᱫᱤᱧᱟ ᱤᱧ ᱫᱚ? ᱪᱤᱞᱤ ᱦᱟᱹᱛᱤ ᱥᱮ ᱪᱤᱞᱤ? ᱟᱫᱚ ᱟᱢ ᱫᱚ ᱡᱟᱦᱟᱸ ᱛᱤᱱᱟᱹᱜ ᱨᱮᱦᱚᱸ ᱢᱟᱨᱟᱝ ᱫᱟᱹᱭ ᱞᱮᱠᱟ ᱵᱟᱥᱮ? ᱟᱢ ᱜᱮ ᱢᱟᱨᱟᱝᱚᱜᱼᱟ ᱥᱮ᱾ ᱟᱫᱚ ᱱᱟ ᱚᱱᱠᱟ ᱵᱤᱱ ᱴᱷᱮᱞᱟᱣᱤᱧᱟ, ᱴᱷᱮᱞᱟᱣ ᱛᱩᱢᱩᱫ ᱱᱤᱛ ᱵᱚᱦᱚᱜ ᱠᱚ ᱯᱚᱥᱟᱜ ᱠᱚᱜ ᱛᱤᱧ ᱫᱚ᱾ ᱤᱱᱟᱹ ᱵᱟᱹᱞᱤᱧ ᱴᱷᱤᱠᱟᱹᱣᱟᱱ ᱛᱟᱦᱮᱸᱫᱼᱟ᱾ ᱟᱨ ᱵᱟᱭ ᱯᱚᱥᱟᱜᱚᱜ ᱛᱟᱢᱟ, ᱟᱢ ᱦᱚᱸ ᱩᱴᱤ ᱥᱩᱴᱤ ᱟᱹᱰᱤ ᱪᱮᱛᱟᱱᱮᱢ ᱤᱧᱟᱹᱜ ᱫᱚ ᱠᱮᱴᱮᱡ ᱜᱮ ᱫᱚ ᱵᱚᱦᱚᱜ ᱢᱟ᱾ ᱟᱫᱚ ᱵᱟᱝ᱾ ᱚᱱᱟ ᱠᱷᱟᱹᱛᱤᱨ ᱫᱚᱢᱮ ᱵᱤᱱ ᱴᱷᱮᱞᱟᱣ ᱡᱚᱝᱟᱜ ᱠᱟᱱᱟ ᱵᱟᱝ? ᱦᱳᱭ, ᱱᱟ ᱴᱷᱮᱞᱟᱣ ᱡᱚᱝ ᱠᱟᱱᱟᱞᱮ᱾ ᱮᱱᱟ, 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 ᱚᱠᱚᱭ ᱱᱩᱭ ᱜᱮ ᱨᱩᱛᱷᱤᱭᱟᱹ ᱵᱟᱹᱦᱩ ᱫᱚ ᱵᱟ? ᱦᱳᱭ ᱪᱮᱛᱟ, ᱱᱟᱣᱟ ᱱᱟᱣᱟ ᱜᱮ ᱧᱮᱞᱚᱜ ᱠᱟᱱᱟ ᱯᱟᱪᱮ, ᱱᱟᱣᱟ ᱨᱩᱛᱷᱤᱭᱟᱹ ᱜᱮ ᱧᱮᱞᱚᱜ ᱠᱟᱱᱟ, ᱨᱩᱛᱷᱤᱭᱟᱹ ᱨᱩᱛᱷᱤᱭᱟᱹ ᱜᱮ ᱧᱮᱞᱚᱜ ᱠᱟᱱᱟ᱾ ᱨᱩᱛᱷᱤᱭᱟᱹ ᱨᱩᱛᱷᱤᱭᱟᱹ ᱜᱮ ᱧᱮᱞᱚᱜ ᱠᱟᱱᱟ᱾ ᱢᱟᱥᱮ ᱛᱷᱤᱭᱟᱹᱭᱟ ᱵᱚᱱ ᱥᱮ ᱪᱮᱫ? ᱮᱱᱟ ᱟᱫᱚ ᱨᱩᱛᱷᱤᱭᱟᱹ ᱨᱩᱛᱷᱤᱭᱟᱹ ᱵᱤᱱ ᱞᱟᱹᱭ, ᱚᱱᱟ ᱠᱷᱟᱹᱛᱤᱨ ᱛᱷᱤᱭᱟᱹ ᱠᱟᱛᱷᱟ᱾ ᱮ ᱢᱟᱹᱭ᱾ ᱮ ᱨᱩᱛᱷᱤᱭᱟᱹ ᱵᱟᱹᱦᱩ ᱢᱟᱹᱭ᱾ ᱦᱳᱭ, ᱦᱳᱭ᱾ ᱮᱛᱮᱱᱟ, ᱪᱮᱫ ᱤᱧ ᱞᱟᱹᱭᱟ? ᱮ ᱢᱟᱹᱭ, ᱟᱢ ᱜᱮ᱾ ᱚᱱᱛᱮ ᱫᱚ ᱵᱟᱝ, ᱚᱱᱛᱮ ᱫᱚ ᱵᱟᱝ, ᱱᱚᱛᱮ, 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 ᱱᱚᱛᱮ᱾ ᱟᱢ ᱜᱮ᱾ ᱟᱸᱡᱚᱢ ᱢᱮ᱾ ᱱᱚᱰᱮ ᱟᱨ ᱱᱚᱰᱮ ᱞᱟᱹᱭ ᱢᱮ᱾ ᱚ, ᱵᱟᱝᱟ, ᱩᱱᱤᱧ ᱠᱩᱞᱤ ᱧᱚᱜ ᱞᱮᱜᱮ᱾ ᱪᱮᱫ? ᱟᱢ ᱜᱮ ᱱᱚᱜᱼᱚᱭ ᱢᱤᱫ ᱪᱟᱸᱫᱚ ᱜᱟᱱ ᱟᱢ ᱜᱮ ᱱᱟᱣᱟ ᱵᱟᱹᱦᱩ ᱥᱮ? ᱦᱳᱭ, ᱤᱧ ᱜᱮ ᱵᱮᱥ ᱛᱮᱠᱚ ᱟᱹᱜᱩ ᱟᱠᱟᱫᱤᱧᱟ᱾ ᱮ ᱡᱟᱞᱟ, ᱡᱟᱞᱟ, ᱢᱤᱫ ᱪᱟᱸᱫᱚ ᱵᱷᱤᱛᱤᱨ ᱨᱮᱜᱮ ᱢᱤᱫᱴᱟᱝ ᱜᱤᱫᱽᱨᱟᱹ᱾ ᱟᱯᱮ ᱫᱚᱯᱮ ᱞᱟᱡᱟᱣ ᱫᱚᱯᱮ ᱵᱩᱡᱷᱟᱹᱣᱮᱫᱼᱟ ᱥᱮ ᱵᱟᱝᱟ? ᱱᱩᱠᱩ ᱫᱚ ᱧᱟᱛᱮ ᱧᱮᱞ ᱟᱹᱞᱤᱧ ᱠᱟᱱᱟ ᱠᱚ᱾ ᱯᱩᱨᱟᱹ ᱦᱚᱞᱟ ᱢᱟᱦᱫᱮᱨ ᱠᱚ ᱟᱹᱜᱩ ᱟᱠᱟᱫᱤᱧᱟ᱾ ᱟᱯᱮ ᱠᱷᱩᱵ ᱠᱚ ᱧᱟᱢ ᱠᱤᱫᱤᱧᱟ᱾ ᱛᱮᱱᱟ ᱧᱟᱛᱟᱢ ᱮᱨᱟ ᱨᱮᱱ ᱜᱤᱫᱽᱨᱟᱹ ᱠᱟᱱᱟ ᱠᱚ ᱵᱟ? ᱦᱳᱭ ᱱᱟ᱾ ᱚᱦᱚ᱾ ᱮ ᱵᱤᱴᱤ, ᱢᱟᱥᱮ᱾ ᱪᱟᱞᱟᱜ ᱠᱟᱱᱟ᱾ ᱡᱚᱛᱚ ᱪᱟᱞᱟᱜ ᱠᱟᱱᱟ, ᱪᱟᱞᱟᱜ ᱠᱟᱱᱟ᱾ ᱟᱵᱚ ᱟᱴ ᱠᱚᱲᱟ ᱢᱟᱹᱭᱡᱩ ᱫᱚ ᱱᱟ ᱵᱟᱵᱚ ᱜᱟᱱᱚᱜ᱾ ᱟᱵᱚ ᱫᱚ ᱱᱟᱦᱟᱜ ᱵᱟᱵᱚᱱ ᱵᱟᱲᱟᱭᱟ᱾ ᱦᱟᱱᱟ ᱱᱚᱣᱟ ᱵᱚᱱ ᱩᱭᱦᱟᱹᱨ ᱟᱹᱪᱩᱨᱮᱜᱼᱟ ᱵᱟᱥᱮ᱾ ᱦᱳᱭ᱾ ᱮ ᱢᱟᱹᱭ᱾ ᱦᱮᱸ᱾ ᱫᱮᱞᱟ ᱮ ᱢᱟᱹᱭ, ᱫᱮᱞᱟ ᱥᱮ ᱱᱚᱛᱮ ᱥᱩᱨ ᱧᱚᱜ ᱦᱤᱡᱩᱜ ᱢᱮ᱾ ᱟᱫᱚ ᱟᱵᱚ ᱫᱚᱵᱚᱱ ᱧᱟᱛᱭᱟᱜᱼᱟ ᱵᱟ? ᱦᱳᱭ, ᱟᱵᱚ ᱫᱚ ᱧᱟᱛᱭᱟ ᱠᱟᱱᱟ ᱵᱚᱱ᱾ ᱴᱷᱤᱠ ᱠᱟᱛᱷᱟᱢ ᱞᱟᱹᱭ ᱠᱟᱜᱼᱟ᱾ ᱮ ᱱᱟ ᱢᱟᱹᱭ᱾ ᱦᱮᱸ᱾ ᱟᱫᱚ ᱟᱞᱮ ᱫᱚ ᱚᱱᱮ ᱚᱱᱟ ᱴᱚᱞᱟ ᱨᱮᱱ ᱠᱟᱱᱟᱞᱮ, ᱵᱩᱡᱷᱟᱹᱣ? ᱦᱳᱭ, ᱦᱳᱭ, ᱦᱳᱭ᱾ ᱟᱫᱚ ᱥᱟᱶ ᱥᱟᱶ ᱟᱞᱮ ᱫᱚ ᱡᱟᱦᱟᱸ ᱥᱮᱱ ᱜᱮᱞᱮ ᱪᱟᱞᱟᱜᱼᱟ, ᱢᱤᱫ ᱛᱮᱜᱮ ᱞᱮ ᱥᱮᱱᱚᱜᱼᱟ᱾ ᱟᱫᱚ ᱟᱢ ᱡᱩᱫᱤ ᱢᱮᱥᱟ ᱠᱚᱜᱼᱟ, ᱟᱹᱰᱤ ᱱᱟᱯᱟᱭ ᱠᱚᱜᱼᱟ᱾ ᱡᱚᱛᱚ ᱦᱚᱲ ᱵᱚᱱ ᱢᱤᱫ ᱠᱚᱜᱼᱟ᱾ ᱦᱳᱭ, ᱯᱩᱭᱥᱟᱹ ᱠᱚᱫᱚ ᱱᱟ ᱵᱟᱞᱮ ᱦᱟᱛᱟᱭᱟ᱾ ᱵᱟᱝ, ᱯᱩᱭᱥᱟᱹ ᱠᱚᱫᱚ ᱵᱟᱞᱮ ᱦᱟᱛᱟᱭᱟ᱾ ᱱᱚᱝᱠᱟ ᱜᱟᱛᱮ ᱜᱟᱛᱮ ᱦᱟᱱᱛᱮ ᱱᱟᱛᱮ ᱵᱚᱱ ᱥᱮᱱᱚᱜᱼᱟ ᱢᱤᱫ ᱛᱮ᱾ ᱦᱳᱭ, ᱵᱟᱡᱟᱨ ᱠᱚ, ᱢᱟᱨᱠᱮᱴ ᱠᱚ᱾ ᱦᱳᱭ, ᱦᱳᱭ, ᱢᱤᱫ ᱛᱮ᱾ ᱨᱩᱛᱷᱤᱭᱟᱹ ᱦᱚᱸ ᱵᱟᱭ ᱛᱟᱦᱮᱱ ᱚᱲᱟᱜ ᱨᱮ᱾ ᱩᱱᱤ ᱦᱚᱸ ᱵᱟᱦᱨᱮ ᱥᱮᱫ ᱨᱮ ᱪᱮᱫ ᱠᱚᱛᱟᱨᱮ ᱰᱤᱭᱩᱴᱤᱭᱮᱜᱼᱟᱭ᱾ ᱟᱫᱚᱢ ᱮᱠᱞᱟᱜ ᱠᱟᱱᱟ ᱥᱮ? ᱟᱫᱚ ᱟᱞᱮ ᱞᱮᱠᱟᱱ ᱠᱚ, ᱟᱢ ᱞᱮᱠᱟᱱ ᱠᱚ ᱡᱟᱦᱟᱸ ᱛᱤᱱᱟᱹᱜ ᱮᱠᱞᱟ ᱦᱮᱱᱟᱜ ᱵᱚᱱᱟ ᱥᱮ, ᱟᱫᱚ ᱟᱵᱚ ᱫᱚ ᱢᱤᱫ ᱛᱮ ᱜᱟᱛᱮ ᱜᱟᱛᱮ ᱫᱟᱜ ᱞᱩ ᱠᱚ, ᱚᱱᱛᱮ ᱴᱟᱺᱰᱤ ᱡᱚᱝ ᱠᱚᱵᱚᱱ ᱥᱮᱱᱚᱜᱼᱟ᱾ ᱦᱳᱭ, ᱦᱳᱭ᱾ ᱥᱟᱹᱨᱤ ᱜᱮ, ᱥᱟᱹᱨᱤ ᱜᱮ᱾ ᱮᱱᱟ ᱢᱟᱥᱮ ᱮ ᱢᱟᱹᱭ᱾ ᱮᱱᱟ ᱠᱩᱞᱤᱭᱮ ᱵᱤᱱ ᱢᱟ᱾ ᱮᱱᱟ ᱢᱟᱹᱭ, ᱮᱱᱟ ᱟᱹᱵᱤᱱ ᱫᱚ ᱞᱚᱵᱷ ᱢᱮᱨᱮᱡᱽ ᱥᱮ ᱟᱨᱮᱡᱽ ᱢᱮᱨᱮᱡᱽ? ᱞᱚᱵᱷ ᱫᱚ ᱞᱚᱵᱷ ᱜᱮ, ᱢᱮᱱᱠᱷᱟᱱ ᱫᱚ ᱟᱨᱮᱡᱽ ᱢᱮᱨᱮᱡᱽ ᱟᱠᱟᱫᱼᱟ ᱞᱤᱧ᱾ ᱪᱮᱫ ᱢᱟᱹᱨᱤᱪ ᱠᱚ ᱱᱟᱯᱮ ᱞᱟᱹᱭᱮᱜᱼᱟ? ᱮᱱᱟ ᱦᱩᱲᱩ ᱢᱟᱹᱨᱤᱪ ᱠᱚᱫᱚ ᱵᱟᱝᱟ᱾ ᱟᱫᱚ ᱪᱮᱫ ᱢᱟᱹᱨᱤᱪ ᱠᱟᱛᱷᱟᱢ ᱢᱮᱛᱟᱭ ᱠᱟᱱ ᱫᱚ, ᱪᱮᱫ ᱢᱟᱹᱨᱤᱪ ᱮᱱᱟ? ᱮᱱᱟ ᱚᱱᱟ ᱢᱟᱹᱨᱤᱪ ᱫᱚ ᱵᱟᱝᱟ᱾ ᱟᱫᱚ? ᱵᱮᱥ ᱛᱮ ᱵᱟᱯᱞᱟ ᱟᱠᱟᱱ ᱫᱚ᱾ ᱮᱱᱟ ᱦᱳᱭ, ᱚᱱᱮ ᱚᱱᱟ ᱜᱮ, ᱮᱱᱟᱝ ᱢᱟ ᱵᱚᱱ ᱨᱚᱯᱚᱲᱮᱫ, ᱱᱤᱛ ᱢᱟ ᱢᱟᱹᱨᱤᱪ ᱠᱟᱛᱷᱟ᱾ ᱵᱚᱦᱚᱜ ᱫᱟᱹᱭ ᱫᱚ ᱵᱟᱢ ᱴᱷᱤᱠᱟᱹ᱾ ᱟᱫᱚ ᱢᱟᱹᱨᱤᱪ ᱠᱟᱛᱷᱟ ᱵᱤᱱ ᱞᱟᱹᱭ ᱠᱮᱫ ᱠᱷᱟᱱ ᱤᱧᱤᱧ ᱞᱟᱹᱭᱮᱫᱼᱟ ᱪᱮᱫ ᱢᱟᱹᱨᱤᱪ ᱠᱤᱱ ᱠᱩᱞᱤᱭᱮ ᱠᱟᱱᱟ᱾ ᱮᱱᱟ ᱦᱳᱭ, ᱚᱱᱟ ᱵᱟᱯᱞᱟ ᱠᱟᱛᱷᱟ ᱵᱮᱥ ᱛᱮ ᱥᱮ, ᱚᱱᱟ ᱫᱩᱞᱟᱹᱲ ᱫᱩᱯᱞᱟᱹᱲ ᱟᱛᱮ᱾ ᱫᱩᱞᱟᱹᱲ ᱫᱚᱞᱤᱧ ᱫᱩᱞᱟᱹᱲ ᱞᱮᱫ ᱛᱟᱦᱮᱸᱫ, ᱟᱫᱚ ᱵᱮᱥ ᱛᱮᱜᱮ ᱠᱚ ᱟᱹᱜᱩ ᱠᱤᱱᱟ ᱫᱩᱣᱟᱹᱨ ᱵᱟᱯᱞᱟᱜ ᱛᱮ᱾ ᱳ ᱦᱚ ᱦᱚ, ᱤᱧ ᱫᱚᱧ ᱵᱷᱟᱹᱵᱤᱭᱮᱫᱼᱟ ᱠᱩᱰᱟᱹᱢ ᱵᱟᱯᱞᱟᱜ ᱛᱮ᱾ ᱟᱯᱮ ᱫᱚ ᱟᱫᱚ ᱵᱟᱹᱨᱭᱟᱹᱛᱚᱜ ᱫᱚ ᱵᱟᱯᱮ ᱥᱮᱱ ᱞᱮᱱ ᱛᱟᱦᱮᱸᱫ? ᱪᱟᱞᱟᱣ ᱫᱚᱞᱮ ᱪᱟᱞᱟᱣᱟ, ᱟᱫᱚ ᱮᱱᱮᱡ ᱛᱮᱫ ᱜᱮ᱾ ᱱᱩᱭ ᱫᱟᱹᱭ ᱜᱮ᱾ ᱦᱳᱭ, ᱱᱩᱭ ᱫᱟᱹᱭ ᱜᱮ ᱪᱟᱞᱟᱣ ᱞᱮᱱᱟ᱾ ᱠᱷᱟᱹᱞᱤ ᱮᱱᱮᱡ ᱡᱚᱠᱷᱟ᱾ ᱱᱩᱠᱤᱱ ᱵᱟᱨ ᱦᱚᱲ ᱫᱟᱹᱭ ᱫᱚ ᱵᱟᱢ ᱤᱫᱤ ᱟᱠᱟᱫ ᱠᱤᱱᱟ? ᱵᱟᱝᱟ᱾ ᱟᱫᱚ ᱟᱹᱞᱤᱧ ᱫᱚ ᱩᱱ ᱡᱚᱠᱷᱟ ᱫᱚ ᱪᱮᱫ ᱮᱢ ᱞᱟᱹᱭᱟ, ᱞᱟᱡ ᱠᱚ ᱜᱚᱲᱵᱚᱲ ᱞᱤᱧ ᱵᱩᱡᱷᱟᱹᱣᱮᱫ ᱛᱟᱦᱮᱸᱫ᱾ ᱚᱱᱟ ᱠᱷᱟᱹᱛᱤᱨ ᱥᱟᱨᱟ ᱜᱷᱟᱹᱲᱤ ᱜᱟᱰᱟ ᱥᱮᱱ ᱜᱮᱠᱤᱱ ᱫᱟᱹᱲᱮᱫ ᱛᱟᱦᱮᱸᱫᱼᱟ᱾ ᱦᱳᱭ᱾ ᱮ ᱱᱟᱢᱟᱹᱭ᱾ ᱪᱮᱫ ᱫᱟᱹᱭ? ᱢᱤᱫᱴᱟᱝ ᱠᱟᱹᱢᱤ ᱞᱮ ᱮᱢᱟᱢᱟ, ᱠᱟᱹᱢᱤᱭᱟ? ᱦᱚᱸ, ᱪᱮᱫ ᱠᱟᱹᱢᱤ? ᱦᱮᱸ? ᱮᱱᱟ ᱚᱱᱟ ᱠᱟᱹᱢᱤ ᱵᱚᱱ ᱮᱢᱟᱭᱟ᱾ ᱮᱢᱟᱭᱟ ᱵᱚᱱ᱾ ᱮᱱᱟ ᱢᱟ, ᱛᱟᱜᱽᱲᱟ ᱜᱮ ᱢᱤᱫᱴᱟᱝ ᱠᱚᱲᱟ ᱟᱹᱰᱤ ᱡᱳᱨ ᱞᱮ ᱨᱟᱹᱜᱤᱭᱟᱭ ᱠᱟᱱᱟ, ᱟᱹᱰᱤ ᱫᱤᱱ ᱠᱷᱚᱱ᱾ ᱥᱟᱹᱨᱤ? ᱦᱩᱸ, ᱦᱚᱨ ᱛᱮ ᱪᱟᱞᱟᱜ ᱡᱚᱠᱷᱚᱱ ᱦᱟᱱᱟ ᱱᱟᱣᱟᱭ ᱢᱮᱛᱟᱞᱮ ᱠᱟᱱᱟᱭ᱾ ᱮᱱᱟ ᱟᱢ ᱡᱟᱦᱟᱸ ᱛᱤᱥᱚᱜ ᱰᱟᱺᱜᱩᱣᱟᱹ ᱛᱟᱦᱮᱸ ᱚᱠᱛᱚ ᱡᱟᱦᱟᱸᱭ ᱠᱚᱢ ᱛᱟᱣᱟᱜ ᱠᱟᱜ ᱠᱚᱣᱟ, ᱟᱢ ᱢᱟ ᱟᱹᱰᱤ ᱛᱟᱜᱽᱲᱟ ᱜᱮᱢ ᱧᱮᱞᱚᱜ ᱠᱟᱱᱟ᱾ ᱟᱹᱰᱤ ᱵᱟᱝ ᱴᱷᱤᱠ ᱱᱟ᱾ ᱦᱮᱸ? ᱟᱹᱰᱤ ᱵᱟᱝ ᱴᱷᱤᱠ᱾ ᱢᱤᱫᱴᱤᱡ ᱠᱚᱲᱟ, ᱵᱟᱲᱟᱭᱟᱢ, ᱢᱤᱫᱴᱤᱡ ᱠᱚᱲᱟ, ᱢᱟᱱᱮ ᱫᱤᱱ ᱛᱮ ᱠᱚᱞᱮᱡᱽ ᱤᱧ ᱪᱟᱞᱟᱜ ᱛᱟᱦᱮᱸᱫ ᱥᱮ, ᱟᱨ ᱫᱤᱱ ᱜᱮ ᱦᱚᱨ ᱨᱮ ᱢᱟᱱᱮ ᱦᱚᱨᱚ ᱵᱚᱨᱚᱧᱟ᱾ ᱟᱪᱪᱷᱟ, ᱟᱪᱪᱷᱟ᱾ ᱢᱤᱫ ᱫᱤᱱ ᱤᱧ ᱫᱩᱧ ᱨᱟᱹᱜᱤᱱᱟ᱾ ᱦᱩᱭᱱᱟ, ᱦᱩᱭᱱᱟ᱾ ᱪᱮᱞᱮ ᱠᱚ? ᱜᱟᱱᱚᱜᱼᱟ, ᱜᱟᱱᱚᱜᱼᱟ, ᱜᱟᱱᱚᱜᱼᱟ᱾ ᱪᱮᱞᱮ ᱱᱟ ᱫᱟᱹᱭ, ᱪᱮᱫ ᱮᱢ ᱞᱟᱹᱭᱟ? ᱫᱟᱹᱭ, ᱮᱱᱟ ᱫᱟᱹᱭ᱾ ᱪᱮᱫ? ᱮᱱᱟ ᱚᱠᱟᱭᱮᱱᱟ? ᱮᱱᱟ ᱯᱷᱩᱴᱯᱷᱩᱴᱤ ᱦᱚᱸ ᱢᱮᱱᱟᱜ ᱜᱮᱭᱟ, ᱩᱴᱷᱟᱹᱣᱮᱱᱟ ᱯᱟᱞᱮ᱾ ᱮᱱᱟ ᱟᱫᱚ ᱪᱮᱫ ᱛᱮᱞᱟᱝ ᱪᱟᱞᱟᱜᱼᱟ? ᱦᱮᱸ, ᱵᱟᱹᱜᱤ ᱦᱚᱴᱚᱣᱟᱜ ᱞᱟᱝ ᱫᱚ᱾ ᱵᱟᱹᱜᱤ ᱦᱚᱴᱚᱣᱟᱜ ᱞᱟᱝᱟ᱾ ᱮᱱᱟ ᱢᱟᱥᱮ᱾ ᱚᱠᱟᱭᱮᱱ ᱛᱮ? ᱮᱱᱟ ᱫᱟᱹᱭ᱾ ᱮᱱᱟ᱾ ᱪᱤᱠᱟᱹᱛᱮ? ᱮᱱᱟ ᱫᱟᱹᱭ, ᱪᱤᱠᱟᱹᱛᱮᱱᱟᱢ ᱥᱮᱴᱮᱨ ᱮᱱᱟ? ᱪᱤᱠᱟᱹᱛᱮᱢ ᱥᱮᱴᱮᱨ ᱮᱱᱟ? ᱦᱮᱸ᱾ ᱪᱤᱠᱟᱹᱛᱮᱢ ᱥᱮᱴᱮᱨ ᱮᱱᱟ? ᱟᱞᱚᱯᱮ ᱞᱟᱹᱭᱟ ᱱᱟ ᱚᱱᱟ ᱠᱟᱛᱷᱟ᱾ ᱱᱩᱭ ᱫᱚ ᱱᱩᱱᱟᱹᱜ ᱮ ᱫᱟᱲᱮᱭᱟ ᱢᱮᱱᱛᱮ ᱫᱚ ᱚᱠᱚᱭ ᱵᱟᱲᱟᱭ? ᱦᱮᱸ᱾ ᱮᱱᱟ ᱚᱱᱮ ᱡᱮ ᱛᱟᱣᱟᱜ ᱠᱟᱛᱷᱟ ᱵᱟᱭ ᱞᱟᱹᱭ ᱠᱮᱜᱼᱟ᱾ ᱦᱮᱸ᱾ ᱮᱱᱟ ᱵᱟᱡᱟᱣ ᱠᱮᱫᱤᱧᱟ, ᱯᱷᱩᱴᱵᱚᱞ ᱞᱮᱠᱟᱱᱤᱧ ᱯᱷᱟᱹᱱᱴᱤ ᱞᱮᱱ ᱫᱚ ᱦᱟᱱᱛᱮ ᱨᱮ᱾ ᱮᱱᱟ ᱟᱹᱵᱤᱱ ᱫᱚ ᱵᱟᱹᱵᱤᱱ ᱠᱚᱭᱚᱜ ᱠᱟᱜᱼᱟ᱾ ᱮᱱᱟ ᱵᱟᱹᱵᱤᱱ ᱠᱚᱭᱚᱜ, ᱤᱧ ᱵᱟᱡᱟᱣ ᱠᱮᱫ ᱢᱮᱭᱟ᱾ ᱮᱱᱟ ᱟᱢ ᱜᱮᱢ ᱵᱟᱡᱟᱣ ᱠᱮᱫᱤᱧ ᱛᱮ ᱤᱧ ᱢᱟᱧ ᱯᱷᱟᱹᱱᱴᱤ ᱞᱮᱱ ᱫᱚ᱾ ᱪᱷᱤ, ᱪᱷᱤ᱾ ᱱᱮ ᱨᱮᱜᱮ ᱵᱚᱦᱚᱜ ᱠᱚ ᱯᱚᱥᱟᱜ ᱠᱚᱜ ᱛᱤᱧᱟ ᱦᱩᱱᱟᱹᱝ᱾ ᱜᱟᱱᱚᱜᱼᱟ, ᱦᱮᱸ ᱠᱟᱱ ᱜᱮ᱾ ᱦᱮᱸ᱾ ᱜᱟᱱᱚᱜᱼᱟ᱾ ᱮᱠ ᱱᱚᱢᱵᱚᱨ᱾ ᱩᱱᱤ ᱢᱟᱭ ᱜᱟᱱᱚᱜᱼᱟ, ᱤᱧ ᱯᱮ ᱜᱟᱱ ᱦᱚᱪᱚ ᱠᱤᱫᱤᱧ ᱫᱚ ᱱᱚᱛᱮ᱾ ᱚᱱᱟ ᱢᱟ ᱵᱟᱯᱮ ᱵᱩᱡᱷᱟᱹᱣ ᱫᱟᱲᱮᱭᱟᱜ ᱠᱟᱱᱟ᱾ ᱚᱱᱟ ᱠᱚᱫᱚ ᱤᱭᱟᱹ ᱠᱟᱜᱼᱟ ᱥᱮ ᱵᱟᱫ ᱠᱟᱜᱼᱟ᱾ ᱦᱤᱲᱤᱧ ᱠᱟᱜ ᱟᱹᱧ᱾ ᱚᱱᱟ ᱱᱤᱢ ᱥᱟᱠᱟᱢ ᱱᱟᱦᱟᱜ ᱞᱤᱧ ᱨᱤᱫ ᱟᱢᱟ, ᱚᱱᱟ ᱦᱳᱭ, ᱱᱟ, ᱫᱷᱤᱱᱟᱹᱱ ᱛᱟᱯᱟᱜ ᱟᱹᱧ ᱢᱮ᱾ ᱢᱮᱥᱟᱧᱟ ᱵᱟᱝ? ᱦᱚᱸ, ᱢᱮᱥᱟ ᱢᱮᱭᱟᱞᱮ, ᱢᱮᱥᱟ ᱢᱮᱭᱟᱞᱮ᱾ ᱟᱹᱰᱤ ᱠᱩᱥᱤᱧ ᱵᱩᱡᱷᱟᱹᱣᱮᱫᱼᱟ ᱛᱚ᱾ ᱢᱮᱥᱟ ᱢᱮᱭᱟᱞᱮ᱾ ᱦᱳᱭ᱾ ᱴᱷᱤᱠ ᱜᱮᱭᱟ ᱛᱚᱵᱮ, ᱦᱮᱸ? ᱦᱮᱸ? ᱴᱷᱤᱠ ᱜᱮᱭᱟ ᱛᱚᱵᱮ᱾ ᱟᱫᱚ? ᱦᱮᱸ? ᱟᱫᱚ? ᱥᱮᱱᱚᱜ ᱟᱵᱚ᱾ ᱪᱟᱞᱟᱜ ᱟᱵᱚ᱾ ᱦᱳᱭ᱾ ᱮᱱᱟ ᱫᱚ ᱟᱢ ᱫᱚ ᱜᱟᱹᱰᱤ ᱠᱚ ᱢᱮᱱᱟᱜ ᱛᱟᱢᱟ ᱵᱟ? ᱦᱳᱭ᱾ ᱦᱳᱭ᱾ ᱱᱩᱭ ᱫᱚ ᱱᱟ ᱯᱷᱩᱴᱯᱷᱩᱴᱤ, ᱦᱚᱸ᱾ ᱯᱷᱩᱴᱯᱷᱩᱴᱤ ᱪᱟᱹᱞᱩᱭᱟ᱾ ᱴᱷᱤᱠᱟᱹ ᱦᱚᱴᱚ ᱠᱟᱫᱮᱭᱟ᱾ ᱴᱷᱤᱠᱟᱹ ᱦᱚᱴᱚ ᱠᱟᱫᱤᱧᱟ᱾ ᱟᱨ ᱟᱢ ᱵᱟᱢ ᱵᱟᱲᱟᱭᱟ, ᱱᱩᱭ ᱟᱡ ᱡᱟᱶᱟᱭ ᱫᱚ ᱤᱭᱟᱹ, ᱤᱡ ᱜᱤᱰᱤ᱾ ᱥᱟᱯᱷᱟ, ᱤᱡ ᱥᱟᱯᱷᱟ᱾ ᱮᱱᱟ ᱟᱞᱚᱵᱤᱱ ᱞᱟᱹᱭᱟ᱾ ᱞᱟᱡᱟᱣ ᱦᱚᱪᱚᱧ ᱠᱟᱱᱟ᱾ ᱮᱱᱟ ᱟᱞᱚᱯᱮ ᱞᱟᱸᱫᱟᱣᱟᱹᱧᱟ ᱥᱮ᱾ ᱟᱞᱚᱯᱮ ᱞᱟᱸᱫᱟᱣᱟᱹᱧᱟ᱾ ᱮᱱᱟ ᱢᱟᱹᱭᱮᱢ ᱵᱟᱲᱟᱭᱟ? ᱦᱮᱸ᱾ ᱮᱱᱟ 20-22 ᱦᱟᱡᱟᱨ ᱮ ᱧᱟᱢᱮᱫ ᱫᱚ᱾ ᱚᱱᱟ ᱠᱷᱟᱹᱛᱤᱨ ᱱᱟ ᱱᱚᱜᱼᱚᱭ ᱱᱟ ᱢᱚᱴᱚᱨ ᱥᱟᱭᱠᱮᱞ ᱢᱟᱧ ᱪᱟᱹᱞᱩᱭᱟ᱾ ᱯᱩᱰᱩᱨ, ᱯᱩᱰᱩᱨ, ᱯᱩᱰᱩᱨ᱾ ᱱᱟᱹᱠᱤᱱ ᱟᱨᱦᱚᱸᱧ ᱰᱚᱵᱚᱞ ᱠᱟᱜ ᱠᱤᱱᱟ᱾ ᱯᱟᱴᱟᱨ, ᱯᱟᱴᱟᱨ, ᱯᱟᱴᱟᱨ᱾ ᱮᱱᱟ ᱫᱚ ᱟᱸᱡᱚᱢ ᱢᱮᱥᱮ᱾ ᱦᱮᱸ᱾ ᱤᱧ ᱫᱚ ᱱᱟᱥᱮ ᱱᱟᱥᱮ ᱜᱤᱧ ᱵᱟᱲᱟᱭᱟ, ᱢᱮᱱᱠᱷᱟᱱ ᱟᱯᱮ ᱥᱟᱞᱟᱜ ᱢᱮᱥᱟ ᱞᱮᱠᱷᱟᱱ ᱟᱯᱮ ᱚᱱᱟ ᱜᱟᱹᱰᱤ ᱪᱟᱹᱞᱩ ᱮᱱᱟ ᱵᱟᱝ, ᱚᱱᱟ ᱢᱟ ᱵᱟᱝ ᱵᱚᱱ ᱦᱩᱭᱩᱜᱼᱟ᱾ ᱵᱟᱝ᱾ ᱡᱟᱭᱜᱟ ᱵᱟᱹᱱᱩᱜ ᱟᱱᱟ ᱱᱚᱣᱟ ᱨᱮᱫᱚ, ᱡᱟᱭᱜᱟ ᱵᱟᱹᱱᱩᱜᱼᱟ᱾ ᱟᱢ ᱢᱟ ᱫᱚᱢᱮᱢ ᱵᱩᱨᱫᱷᱩᱱ ᱧᱚᱜ ᱵᱩᱨᱫᱷᱩᱱ ᱜᱮᱭᱟ, ᱠᱷᱩᱵ ᱮᱢ ᱢᱩᱴᱤ ᱜᱮᱭᱟ᱾ ᱟᱫᱚ ᱱᱚᱰᱮ ᱵᱚᱱ ᱵᱟᱵᱚᱱ ᱥᱟᱦᱚᱵᱼᱟ, ᱟᱫᱚ ᱢᱩᱪᱟᱹᱫ ᱨᱮ ᱤᱧ ᱡᱩᱫᱤ ᱟᱯᱮ ᱯᱟᱹᱪᱷᱞᱟᱹ ᱨᱮᱯᱮ ᱫᱩᱲᱩᱵᱼᱟ, ᱤᱧ ᱫᱚᱯᱮ ᱴᱷᱮᱞᱟᱣ ᱨᱟᱠᱟᱵ ᱜᱚᱫ ᱠᱟᱹᱧᱟ ᱦᱟᱸᱜ ᱴᱮᱝᱠᱤ ᱨᱮ᱾ ᱟᱫᱚ ᱟᱨ ᱢᱤᱫᱴᱟᱝ ᱵᱚᱱ ᱠᱤᱨᱤᱧᱟ, ᱟᱨ ᱢᱤᱫᱴᱟᱝ᱾ ᱤᱧ ᱫᱚ ᱪᱟᱹᱠᱨᱤ ᱠᱟᱜᱼᱟ ᱵᱟᱝ? ᱦᱳᱭ᱾ ᱯᱷᱮᱠᱴᱨᱤ ᱨᱮ᱾ ᱮᱱᱟ ᱟᱞᱚᱢ ᱞᱟᱹᱭᱟ ᱥᱮᱱᱟ, ᱥᱟᱨᱟ ᱜᱷᱟᱹᱲᱤ ᱫᱚ ᱞᱟᱡᱟᱣ ᱪᱟᱵᱟ᱾ ᱮᱱᱟ ᱟᱨᱦᱚᱸ ᱞᱟᱹᱭ ᱢᱮ᱾ ᱛᱟᱦᱞᱮ ᱟᱨᱦᱚᱸ ᱮᱱᱟ, ᱞᱟᱹᱭ ᱢᱮ᱾ ᱦᱟᱯᱮ, ᱢᱟᱹᱭ ᱵᱚᱱ ᱠᱩᱞᱤ ᱧᱚᱜ ᱜᱮᱭᱟ᱾ ᱮᱱᱟ ᱮᱱᱮᱡ, ᱚᱱᱟ ᱰᱤᱡᱮ ᱮᱱᱮᱡ ᱠᱚᱢ ᱵᱟᱲᱟᱭᱟ ᱵᱟᱝ? ᱵᱟᱲᱟᱭ ᱜᱮᱭᱟ᱾ ᱦᱮᱸ? ᱚᱱᱮ ᱱᱚᱝᱠᱟ ᱠᱚ ᱮᱱᱮᱡ᱾ ᱟᱪᱪᱷᱟ, ᱢᱤᱫ ᱫᱤᱱ ᱫᱚ ᱛᱚᱵᱮ, ᱟᱵᱚ ᱱᱚᱝᱠᱟ, ᱢᱤᱫ ᱫᱤᱱ ᱫᱚ ᱛᱚᱵᱮ, ᱦᱮᱸ᱾ ᱵᱟᱰᱟᱭ ᱜᱤᱭᱟᱹᱧ᱾ ᱠᱚᱢᱯᱤᱴᱤᱥᱚᱱ᱾ ᱮᱱᱮᱡ ᱵᱚᱱ ᱠᱚᱢᱯᱤᱴᱤᱥᱚᱱᱟ ᱵᱟ? ᱦᱳᱭ᱾ ᱠᱚᱢᱯᱤᱴᱤᱥᱚᱱ ᱟᱵᱚᱱ ᱮᱱᱮᱡ, ᱦᱮᱸ? ᱚᱠᱚᱭ ᱛᱤᱱᱟᱹᱜ ᱮᱱᱮᱡ ᱵᱚᱱ ᱵᱟᱲᱟᱭᱟ᱾ ᱮᱱᱮᱡ ᱮ ᱵᱟᱲᱟᱭᱟ᱾ ᱦᱳᱭ᱾ ᱟᱹᱰᱤ ᱨᱟᱹᱥᱠᱟᱹ ᱵᱩᱡᱷᱟᱹᱣ ᱮᱱᱟ ᱱᱩᱭ ᱢᱟᱹᱭ ᱥᱟᱞᱟᱜ ᱡᱚᱛᱚᱱᱟᱜ ᱛᱮ᱾ ᱦᱳᱭ᱾ ᱦᱳᱭ᱾ ᱟᱫᱚ ᱱᱟ᱾ ᱴᱷᱤᱠ ᱜᱮᱭᱟ, ᱛᱚᱵᱮ ᱵᱚᱱ ᱢᱮᱥᱟ ᱠᱮᱫᱮᱭᱟ, ᱚᱲᱟᱜ ᱥᱮᱱ ᱵᱚᱱ ᱥᱮᱱᱚᱜᱼᱟ᱾ ᱟᱪᱪᱷᱟ ᱫᱟᱹᱭ, ᱟᱯᱮᱭᱟᱜ ᱧᱩᱛᱩᱢ ᱫᱚ ᱱᱟ ᱪᱮᱫ? ᱮᱱᱟ ᱧᱩᱛᱩᱢ ᱫᱚ ᱵᱟᱹᱭ ᱵᱟᱹᱭ ᱛᱮᱢ ᱴᱷᱤᱠᱟᱹᱭᱟ, ᱪᱮᱫᱟᱜ ᱮᱢ ᱞᱚᱜᱚᱱᱚᱜ ᱠᱟᱱᱟ? ᱦᱳᱭ, ᱦᱳᱭ᱾ ᱱᱤᱛ ᱢᱟᱞᱮ ᱢᱮᱥᱟ ᱠᱮᱫ ᱢᱮ᱾ ᱦᱮᱸ᱾ ᱟᱫᱚ ᱪᱮᱫᱟᱜ ᱮᱢ ᱞᱚᱜᱚᱱᱚᱜ ᱠᱟᱱᱟ? ᱱᱤᱛᱚᱜ ᱫᱚ ᱫᱟᱹᱭ ᱜᱮ ᱦᱟᱛᱟᱲ ᱟᱞᱮ ᱢᱮ᱾ ᱦᱳᱭ᱾ ᱦᱳᱭ ᱛᱚᱵᱮ, ᱦᱮᱸ᱾ ᱤᱱᱠᱟᱹ ᱜᱮᱵᱚᱱ ᱨᱚᱯᱚᱲᱟ, ᱦᱳᱭ᱾ ᱦᱮᱸ? ᱤᱱᱠᱟᱹ ᱜᱮᱵᱚᱱ ᱨᱚᱯᱚᱲᱟ᱾ ᱨᱩᱛᱤᱭᱟᱹ᱾ ᱤᱱᱠᱟᱹ ᱜᱮᱵᱚᱱ ᱨᱚᱯᱚᱲᱟ᱾ ᱥᱮᱱᱚᱜ ᱟᱵᱚᱱ ᱵᱟᱝ? ᱦᱳᱭ, ᱱᱟ, ᱪᱚᱞᱚ ᱵᱟ᱾ ᱪᱚᱞᱚ᱾ ᱛᱚᱵᱮ, ᱟᱞᱮ ᱫᱚ ᱦᱚᱸᱜᱼᱚᱭ ᱛᱚ ᱱᱟᱦᱟᱜ ᱧᱮᱞ ᱴᱷᱤᱠᱟᱹ ᱠᱟᱜ ᱦᱳᱭ, ᱴᱷᱤᱠᱟᱹ ᱠᱮᱜᱼᱟ ᱞᱮ, ᱢᱟᱹᱭ᱾ ᱦᱳᱭ, ᱛᱚᱵᱮ ᱵᱤᱞᱰᱤᱝ ᱚᱲᱟᱜ ᱛᱟᱞᱮ᱾ ᱦᱳᱭ᱾ ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱰᱟᱱ ᱠᱩᱨᱩ᱾ ᱰᱟᱝᱜᱤ, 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 ᱰᱩᱢ᱾